ᱢᱟ, ᱚᱠᱟᱭᱮᱱ ᱪᱚᱭ, ᱚᱲᱟᱜ ᱨᱮᱜᱮ ᱵᱟᱢ ᱧᱟᱢᱮᱭᱟ, ᱥᱚᱵ ᱥᱚᱢᱚᱭ ᱠᱩᱞᱦᱤ ᱥᱮᱫ ᱜᱮ ᱩᱰᱩᱠ ᱠᱚᱜᱼᱟ᱾ ᱢᱤᱫ ᱜᱷᱟᱹᱲᱤ ᱦᱚᱸ ᱚᱲᱟᱜ ᱨᱮᱫᱚ ᱵᱟᱢ ᱧᱟᱢᱮᱭᱟ᱾ ᱢᱟ, ᱫᱟᱠᱟᱭ ᱠᱷᱚᱭ ᱦᱚᱴᱚ ᱠᱟᱫᱟ, ᱚᱠᱟ ᱥᱮᱫ ᱪᱚᱭ ᱩᱰᱩᱠ ᱮᱱ᱾ ᱚᱠᱟ ᱜᱚᱫᱚᱜ ᱪᱚ, ᱮᱱᱟᱱ ᱨᱮ ᱫᱟᱠᱟᱧ ᱞᱩ ᱟᱠᱟᱫ ᱛᱟᱭᱟ᱾ ᱪᱮᱫ ᱪᱮᱠᱟᱭᱮᱱᱟ? ᱢᱤᱫ ᱜᱷᱟᱹᱲᱤ ᱵᱟᱭ ᱧᱮᱞ ᱧᱟᱢ ᱠᱟᱫᱤᱧ ᱥᱮ ᱦᱚᱦᱚ ᱵᱟᱲᱟᱭᱟ᱾ ᱚᱠᱟᱛᱮᱢ ᱥᱮᱱ ᱜᱚᱫᱚᱜ ᱠᱟᱱᱟ? ᱚᱠᱟᱛᱮ ᱪᱚᱧ ᱪᱟᱞᱟᱜ ᱠᱟᱱᱟ, ᱠᱩᱞᱦᱤ ᱨᱮᱧ ᱛᱟᱦᱮᱸ ᱠᱟᱱᱟ, ᱠᱟᱹᱴᱤᱡ ᱞᱮ ᱜᱟᱞᱢᱟᱨᱟᱜ ᱠᱟᱱᱟ᱾ ᱦᱮᱸᱛᱚ, ᱟᱫᱚ ᱫᱟᱠᱟᱢ ᱠᱷᱚᱭ ᱦᱚᱴᱚ ᱠᱟᱫᱤᱧᱟ ᱟᱨ ᱠᱩᱞᱦᱤ ᱥᱮᱫ ᱮᱢ ᱥᱮᱱ ᱠᱟᱱᱟ᱾ ᱫᱟᱠᱟ ᱫᱚ ᱡᱚᱢ ᱞᱮᱢ, ᱫᱟᱠᱟ ᱫᱚ ᱡᱚᱢ ᱞᱮᱢ, ᱛᱟᱨᱯᱚᱨᱮ ᱯᱮ ᱜᱟᱞᱢᱟᱨᱟᱜ ᱜᱮᱭᱟ᱾ ᱪᱮᱫ ᱚᱱᱠᱟᱱᱟᱜ ᱯᱮ ᱜᱟᱞᱢᱟᱨᱟᱜ ᱠᱟᱱᱟ? ᱜᱟᱞᱢᱟᱨᱟᱣ ᱫᱚ ᱪᱮᱫ ᱪᱚ, ᱚᱱᱮ ᱦᱟᱲᱟᱢ ᱵᱩᱲᱦᱤ ᱠᱚ ᱯᱚᱭᱥᱟ ᱠᱚ ᱧᱟᱢ, ᱚᱱᱟ ᱠᱚᱞᱮ ᱜᱟᱞᱢᱟᱨᱟᱜ ᱠᱟᱱᱟ᱾ ᱚ, ᱦᱟᱲᱟᱢ ᱵᱩᱲᱦᱤ ᱠᱚ ᱥᱚᱨᱠᱟᱨ ᱠᱷᱚᱡ ᱯᱚᱭᱥᱟ ᱠᱚ ᱧᱟᱢ, ᱚᱱᱟ ᱯᱮ ᱜᱟᱞᱢᱟᱨᱟᱜ ᱠᱟᱱᱟ? ᱦᱳᱭ, ᱚᱱᱟ ᱠᱚᱜᱮᱞᱮ ᱜᱟᱞᱢᱟᱨᱟᱜ ᱠᱟᱱᱟ᱾ ᱦᱮᱸ ᱛᱚ, ᱟᱫᱚ ᱟᱢᱟᱜ ᱦᱚᱸᱛᱚ ᱵᱚᱭᱮᱥ ᱠᱚᱫᱚ ᱦᱩᱭᱮᱱ ᱛᱟᱢᱟ, ᱛᱤᱥ ᱯᱚᱭᱥᱟ ᱫᱚᱢ ᱧᱟᱢ ᱛᱮ? ᱦᱮᱸ, ᱵᱚᱭᱚᱥ ᱢᱟ ᱦᱩᱭᱮᱱ ᱛᱤᱧ ᱜᱮ, ᱟᱫᱚ ᱵᱚᱭᱚᱥ ᱦᱩᱭ ᱠᱟᱛᱮ ᱫᱚ ᱦᱩᱭᱩᱜᱼᱟ? ᱥᱚᱨᱠᱟᱨ ᱴᱷᱮᱱ ᱧᱩᱛᱩᱢ ᱠᱚ ᱵᱟᱢ ᱚᱞ ᱦᱚᱪᱚ ᱞᱮᱠᱷᱟᱱ ᱪᱤᱠᱟᱛᱮᱢ ᱧᱟᱢᱟ? ᱥᱚᱨᱠᱟᱨ ᱴᱷᱮᱱ ᱧᱩᱛᱩᱢ ᱚᱞ ᱦᱚᱪᱚ ᱦᱩᱭᱩᱜᱼᱟ, ᱛᱚᱵᱮ ᱛᱚ ᱧᱟᱢᱚᱜᱼᱟ᱾ ᱦᱮᱸ ᱛᱚ, ᱟᱫᱚ ᱚᱱᱟ ᱠᱚᱨᱮᱱᱟᱜ ᱦᱚᱸ ᱠᱷᱚᱵᱚᱨ ᱫᱚ ᱫᱚᱦᱚᱭ ᱢᱮ᱾ ᱦᱟᱹᱱᱤ ᱴᱚᱭᱟ ᱟᱡ ᱵᱟ ᱧᱮᱞᱮ ᱢᱮ, ᱥᱚᱨᱠᱟᱨ ᱴᱷᱮᱱ ᱧᱩᱛᱩᱢᱮ ᱚᱞ ᱦᱚᱪᱚ ᱟᱠᱟᱫ ᱛᱮ ᱪᱟᱸᱫᱚ ᱯᱤᱪᱷᱤ ᱯᱚᱭᱥᱟᱭ ᱧᱟᱢ ᱫᱟ᱾ ᱩᱱᱤ ᱴᱚᱭᱟ ᱟᱡ ᱵᱟ ᱫᱚ ᱞᱟᱦᱟ ᱛᱮᱜᱮ ᱥᱚᱨᱠᱟᱨ ᱴᱷᱮᱱ ᱧᱩᱛᱩᱢᱮ ᱚᱞ ᱦᱚᱪᱚ ᱟᱠᱟᱫᱟ, ᱪᱮᱫᱟᱜ ᱵᱟᱭ ᱧᱟᱢᱟ? ᱦᱮᱸ ᱛᱚ, ᱟᱢ ᱦᱚᱸ ᱥᱚᱨᱠᱟᱨ ᱴᱷᱮᱡ ᱫᱚ ᱧᱩᱛᱩᱢ ᱫᱚ ᱚᱞ ᱦᱚᱪᱚᱭ ᱢᱮ᱾ ᱱᱮᱛᱟᱨ ᱫᱚ ᱦᱟᱢᱟᱞᱟᱜ ᱢᱟᱛᱚ ᱵᱟᱢ ᱠᱟᱹᱢᱤ ᱠᱮᱭᱟ᱾ ᱵᱚᱭᱚᱥ ᱠᱚᱦᱚᱸ ᱦᱩᱭᱮᱱ ᱛᱟᱢᱟ, ᱥᱚᱝᱥᱟᱨ ᱫᱚ ᱪᱤᱠᱟᱛᱮ ᱪᱟᱹᱞᱩᱜ ᱛᱟᱞᱟᱝᱟ? ᱚᱱᱮ ᱪᱮᱫ ᱯᱷᱚᱨᱚᱢ ᱠᱚ ᱯᱷᱤᱞᱟᱯ ᱮᱫ ᱥᱮᱠᱚ ᱠᱚᱨᱟᱣᱮᱫ, ᱟᱢ ᱦᱚᱸ ᱠᱚᱨᱟᱣ ᱢᱮ᱾ ᱡᱚᱛᱚ ᱦᱟᱲᱟᱢ ᱵᱩᱲᱦᱤ ᱠᱚ ᱠᱚᱨᱟᱣ ᱫᱟ, ᱟᱢ ᱦᱚᱸ ᱠᱚᱨᱟᱣ ᱢᱮ᱾ ᱦᱳᱭ, ᱱᱤᱭᱟᱹ ᱵᱟᱨ ᱫᱚ ᱤᱧ ᱦᱚᱧ ᱠᱚᱨᱟᱣ ᱜᱮᱭᱟ᱾ ᱟᱢ ᱫᱚ ᱵᱟᱠᱷᱟᱡ ᱛᱮᱦᱮᱧ ᱜᱮ ᱱᱤᱛᱚᱜ ᱫᱟᱠᱟ ᱡᱚᱢ ᱠᱟᱛᱮ ᱯᱷᱚᱨᱚᱢ ᱟᱹᱜᱩ ᱫᱚ ᱪᱟᱞᱟᱜ ᱢᱮ᱾ ᱦᱮᱸ ᱛᱚ, ᱱᱤᱛᱚᱜ ᱫᱟᱠᱟ ᱡᱚᱢ ᱠᱟᱛᱮ ᱜᱤᱧ ᱪᱟᱞᱟᱜᱼᱟ, ᱟᱨ ᱵᱟᱝᱠᱷᱟᱱ ᱱᱚᱝᱠᱟ ᱛᱮᱜᱮ ᱵᱟᱝ ᱦᱩᱭᱩᱜ ᱠᱟᱱᱟ᱾ ᱩᱱᱤ ᱦᱟᱱᱟ ᱠᱩᱞᱦᱤ ᱵᱳᱭᱫᱚ ᱵᱟᱹᱵᱩ ᱴᱷᱮᱡ ᱥᱮ ᱪᱮᱫ ᱯᱷᱚᱨᱚᱢ ᱧᱟᱢᱚᱜ ᱠᱟᱱᱟ, ᱟᱢ ᱦᱚᱸ ᱟᱹᱜᱩᱭ ᱢᱮ ᱛᱮᱦᱮᱧ ᱜᱮ᱾ ᱛᱚ ᱢᱟ, ᱫᱟᱠᱟ ᱞᱩᱣᱟᱹᱧ ᱢᱮ ᱛᱚ, ᱡᱚᱢ ᱠᱟᱛᱮ ᱤᱧ ᱪᱟᱞᱟᱜᱼᱟ ᱡᱤᱨᱟᱹᱣ ᱡᱤᱨᱟᱹᱣ᱾ ᱛᱟᱦᱟᱨᱤ ᱛᱟᱱᱟ ᱛᱟᱨᱱᱟ ᱛᱟᱦᱟᱨᱤ ᱛᱟ ᱦᱳ, ᱛᱟᱦᱟᱨᱤ ᱛᱟᱱᱟ ᱛᱟᱨᱱᱟ ᱱᱟ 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 ᱦᱳ᱾ ᱦᱮ ᱛᱟᱲᱟᱢ ᱢᱮᱥᱮ, ᱛᱟᱲᱟᱢ ᱢᱮᱥᱮ, ᱛᱟᱲᱟᱢ ᱢᱮᱥᱮ ᱦᱳ, ᱞᱚᱜᱚᱱ ᱢᱟᱪᱷᱟ ᱛᱟᱲᱟᱢ ᱢᱮᱥᱮ, ᱞᱚᱜᱚᱱ ᱪᱟᱞᱟᱣ ᱢᱮ᱾ ᱦᱮ ᱛᱟᱦᱟᱨᱤ ᱛᱟᱱᱟ ᱛᱟᱨᱱᱟ ᱱᱟ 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 ᱦᱳ, ᱛᱟᱦᱟᱨᱤ ᱛᱟᱱᱟ ᱛᱟᱨᱱᱟ ᱱᱟ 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 ᱦᱳ᱾ ᱚᱠᱟᱭᱱᱟ ᱯᱮ? ᱚᱲᱟᱜ ᱨᱮᱫᱚ ᱢᱮᱱᱟᱜ ᱯᱮᱭᱟ ᱥᱮ ᱵᱟᱹᱱᱩᱜ ᱯᱮᱭᱟ? ᱦᱮᱸ, ᱢᱮᱱᱟᱜ ᱞᱮᱜᱮᱭᱟ᱾ ᱫᱮᱞᱟ ᱱᱟᱛᱮ ᱚᱲᱟᱜ ᱥᱮᱱ ᱜᱮ ᱫᱮᱞᱟ᱾ ᱪᱮᱫ ᱵᱮᱱ ᱢᱮᱱᱮᱜᱼᱟ? ᱢᱮᱱ ᱫᱟᱞᱤᱧ, ᱵᱳᱭᱫᱚ ᱵᱟᱹᱵᱩ ᱫᱚ ᱢᱮᱱᱟᱭᱟ ᱥᱮ ᱵᱟᱹᱱᱩᱭᱟ ᱚᱲᱟᱜ ᱨᱮᱫᱚ? ᱩᱱᱤ ᱫᱚ ᱵᱟᱹᱱᱩᱭ ᱠᱟᱫᱮᱭᱟ, ᱯᱚᱧᱪᱟᱭᱮᱛ ᱮ ᱥᱮᱱ ᱠᱟᱱᱟ᱾ ᱯᱚᱧᱪᱟᱭᱮᱛ ᱨᱮ ᱩᱱᱠᱩᱣᱟᱜ ᱫᱚ ᱢᱤᱴᱤᱝ ᱢᱮᱱᱟᱜᱼᱟ᱾ ᱚᱦᱚ, ᱢᱤᱴᱤᱝ ᱮ ᱪᱟᱞᱟᱣ ᱠᱟᱱᱟ, ᱛᱟᱦᱚᱞᱮ ᱛᱚ ᱛᱤᱦᱤᱧ ᱦᱚᱸ ᱵᱟᱝ ᱦᱩᱭᱩᱜ ᱛᱤᱧᱟᱹ᱾ ᱦᱮᱸ, ᱢᱤᱴᱤᱝ ᱮ ᱪᱟᱞᱟᱣ ᱠᱟᱱᱟ᱾ ᱟᱫᱚ ᱪᱮᱫ ᱵᱮᱱ ᱢᱮᱱᱮᱫ ᱛᱟᱦᱮᱱᱟ ᱛᱤᱦᱤᱧ ᱫᱚ? ᱢᱮᱱᱮᱫ ᱛᱟᱦᱮᱱᱟᱞᱤᱧ, ᱚᱱᱮ ᱦᱟᱲᱟᱢ ᱵᱩᱲᱦᱤ ᱠᱚ ᱯᱚᱭᱥᱟ ᱠᱚ ᱧᱟᱢ ᱫᱚ, ᱚᱱᱟ ᱨᱮᱭᱟᱜ ᱯᱷᱚᱨᱚᱢ ᱜᱮᱞᱤᱧ ᱤᱫᱤ ᱠᱮᱭᱟ᱾ ᱚ, ᱚᱱᱟ ᱨᱮᱭᱟᱜ ᱯᱷᱚᱨᱚᱢ, ᱚᱱᱟ ᱨᱮᱭᱟᱜ ᱯᱷᱚᱨᱚᱢ ᱫᱚ ᱵᱟᱹᱱᱩᱜ ᱠᱟᱫᱟ᱾ ᱚᱱᱟ ᱨᱮᱭᱟᱜ ᱯᱷᱚᱨᱚᱢ ᱫᱚ ᱟᱡ ᱥᱟᱶ ᱛᱮᱜᱮᱭ ᱫᱚᱦᱚ ᱠᱟᱜᱼᱟ, ᱟᱨ ᱵᱟᱝᱠᱷᱟᱱ ᱦᱟᱸᱜ ᱜᱟᱯᱟ ᱢᱮᱭᱟᱝ ᱥᱮᱫ ᱵᱮᱱ ᱦᱤᱡᱩᱜᱼᱟ᱾ ᱟᱪᱪᱷᱟ, ᱦᱮᱸ ᱢᱟ ᱴᱷᱤᱠ ᱜᱮᱭᱟ, ᱛᱤᱦᱤᱧ ᱫᱚ ᱛᱤᱨᱮ ᱪᱚ ᱦᱟᱸᱜ ᱨᱩᱣᱟᱹᱲᱟ᱾ ᱦᱮᱸ ᱛᱚ ᱢᱟ, ᱜᱟᱯᱟ ᱢᱮᱭᱟᱝ ᱥᱮᱫ ᱜᱮᱞᱤᱧ ᱦᱤᱡᱩᱜᱼᱟ ᱦᱟᱸᱜ ᱟᱨᱚ᱾ ᱜᱟᱯᱟ ᱢᱮᱭᱟᱝ ᱦᱤᱡᱩᱜ ᱵᱮᱱ ᱦᱟᱸᱜ, ᱚᱲᱟᱜ ᱨᱮᱜᱮ ᱛᱟᱦᱮᱱᱟ, ᱧᱟᱢᱮ ᱜᱮᱭᱟ ᱵᱮᱱ ᱦᱟᱸᱜ᱾ ᱟᱪᱪᱷᱟ, ᱦᱮᱸ ᱢᱟ ᱴᱷᱤᱠ ᱜᱮᱭᱟ, ᱛᱤᱦᱤᱧ ᱫᱚᱧ ᱨᱩᱣᱟᱹᱲ ᱞᱮᱱ ᱜᱮ ᱛᱚᱵᱮ᱾ ᱞᱟᱹᱭ ᱫᱚᱦᱚᱭᱟᱢ ᱦᱟᱸᱜ, ᱜᱟᱯᱟ ᱢᱮᱭᱟᱝ ᱤᱧ ᱦᱤᱡᱩᱜᱼᱟ᱾ ᱦᱳᱭ, ᱛᱚᱵᱮᱧ ᱞᱟᱹᱭ ᱫᱚᱦᱚᱣᱟᱭᱟ ᱦᱟᱸᱜ᱾ ᱦᱟᱱᱟ ᱠᱚᱞᱮᱧ ᱥᱮᱱ ᱞᱮᱱᱟ, ᱱᱚᱰᱮ ᱥᱩᱨ ᱨᱮ ᱦᱮᱞᱟᱣ ᱛᱮᱜᱮ ᱟᱹᱰᱤᱧ ᱛᱷᱟᱠᱟᱣ ᱦᱮᱡ ᱮᱱᱟ᱾ ᱱᱚᱜᱼᱚ ᱱᱚᱰᱮ ᱦᱟᱱᱟ ᱠᱩᱞᱦᱤ ᱥᱩᱨ ᱨᱮ ᱦᱮᱡ ᱥᱮᱱ ᱛᱮᱜᱮᱢ ᱛᱷᱟᱠᱟᱜ ᱠᱟᱱᱟ? ᱟᱫᱚ ᱠᱟᱹᱢᱤ ᱫᱚ ᱦᱩᱭ ᱞᱮᱱ ᱛᱟᱢᱟ ᱥᱮ ᱮᱠᱷᱮᱱ ᱜᱮᱢ ᱥᱮᱱ ᱦᱮᱡ ᱮᱱᱟ? ᱥᱮᱱ ᱢᱟᱛᱚᱧ ᱥᱮᱱ ᱞᱮᱱ, ᱵᱟᱹᱧ ᱧᱟᱢ ᱞᱮᱫᱮᱭᱟ ᱚᱲᱟᱜ ᱨᱮᱜᱮ᱾ ᱚᱲᱟᱜ ᱨᱮ ᱵᱟᱢ ᱧᱟᱢ ᱞᱮᱫᱮᱭᱟ? ᱚᱠᱟᱭᱱᱟᱭ ᱚᱲᱟᱜ ᱠᱷᱚᱡ ᱫᱚ? ᱦᱮᱸ, ᱚᱲᱟᱜ ᱨᱮᱱ ᱦᱚᱲᱤᱧ ᱠᱩᱞᱤ ᱠᱮᱫ ᱠᱚᱣᱟ, ᱢᱮᱱ ᱫᱟᱠᱚ ᱢᱤᱴᱤᱝ ᱮ ᱥᱮᱱ ᱟᱠᱟᱱᱟ ᱯᱚᱧᱪᱟᱭᱮᱛ, ᱛᱤ ᱨᱮᱪᱚ ᱦᱟᱸᱜ ᱮ ᱨᱩᱣᱟᱹᱲ᱾ ᱦᱮᱸ, ᱟᱢ ᱫᱟᱨᱟ ᱛᱮᱫᱚ ᱱᱚᱣᱟ ᱠᱚᱫᱚ ᱪᱮᱫ ᱦᱚᱸ ᱵᱟᱝ ᱰᱷᱚᱝ ᱟᱢᱟ᱾ ᱤᱧ ᱜᱮ ᱜᱟᱯᱟ ᱥᱮᱛᱟᱜ ᱥᱮᱛᱟᱜ ᱤᱧ ᱪᱟᱞᱟᱜᱼᱟ, ᱤᱧ ᱜᱮ ᱯᱷᱚᱨᱚᱢ ᱫᱚᱧ ᱟᱹᱜᱩᱣᱟᱢᱟ, ᱟᱢ ᱫᱚ ᱱᱚᱣᱟ ᱠᱚᱫᱚ ᱪᱮᱫ ᱦᱚᱸ ᱵᱟᱝ ᱰᱷᱚᱝ ᱟᱢᱟ᱾ ᱟᱨ ᱦᱮᱸ, ᱜᱟᱯᱟ ᱜᱮ ᱯᱷᱚᱨᱚᱢ ᱟᱹᱜᱩ ᱠᱟᱛᱮ ᱯᱷᱤᱞᱟᱯ ᱠᱟᱛᱮ ᱡᱚᱢᱟ ᱦᱩᱭᱩᱜᱼᱟ᱾ ᱟᱨ ᱵᱟᱠᱷᱟᱡ ᱫᱤᱱ ᱠᱟᱞᱚᱢ ᱞᱮᱠᱟ ᱱᱮᱥ ᱦᱚᱸ ᱵᱟᱝ ᱦᱩᱭᱩᱜᱼᱟ᱾ ᱟᱢ ᱵᱚᱭᱮᱥ ᱨᱮᱱ ᱡᱚᱛᱚ ᱦᱚᱲ ᱠᱚ ᱧᱟᱢ ᱫᱟ, ᱟᱢᱟᱜ ᱢᱟᱛᱚ ᱰᱷᱚᱝ ᱜᱮ ᱵᱟᱹᱱᱩᱜ ᱛᱟᱢᱟ᱾ ᱦᱮᱸ ᱛᱚ, ᱫᱩ ᱛᱚᱵᱮ ᱚᱱᱟ ᱵᱟᱲᱜᱮ ᱨᱮᱱᱟᱜ ᱥᱟᱦᱟᱱ ᱜᱮ ᱢᱟᱜ ᱜᱚᱫ ᱠᱟᱜ ᱢᱮ, ᱦᱟᱢᱟᱞᱟᱜ ᱦᱚᱸᱛᱚ ᱪᱮᱫ ᱜᱮ ᱵᱟᱢ ᱠᱟᱹᱢᱤ ᱫᱟᱲᱮᱭᱟᱜ ᱠᱟᱱᱟ᱾ ᱦᱳᱭ ᱛᱚᱵᱮ, ᱡᱤᱨᱟᱹᱣ ᱡᱤᱨᱟᱹᱣ ᱵᱟᱲᱜᱮ ᱨᱮ ᱚᱱᱟ ᱥᱟᱦᱟᱱ ᱜᱤᱧ ᱢᱟᱜ ᱜᱚᱫ ᱠᱟᱜ ᱜᱮ᱾ ᱱᱟᱜᱼᱟᱭ ᱯᱷᱚᱨᱚᱢᱤᱧ ᱟᱹᱜᱩᱣᱟᱫ ᱢᱮᱭᱟ᱾ ᱱᱚᱣᱟ ᱯᱷᱚᱨᱚᱢ ᱯᱷᱤᱞᱟᱯ ᱦᱩᱭᱩᱜᱼᱟ ᱟᱨ ᱯᱷᱤᱞᱟᱯ ᱠᱟᱛᱮ ᱯᱚᱧᱪᱟᱭᱮᱛ ᱨᱮ ᱡᱚᱢᱟ ᱦᱩᱭᱩᱜᱼᱟ᱾ ᱟᱨᱦᱚᱸ ᱱᱚᱣᱟ ᱯᱷᱚᱨᱚᱢ ᱯᱷᱤᱞᱟᱯ ᱞᱟᱜᱟᱜᱼᱟ? ᱛᱚᱵᱮ ᱛᱚ ᱟᱨᱚ ᱫᱚᱢᱮ ᱧᱤᱨ ᱞᱟᱜᱟᱜᱼᱟ᱾ ᱦᱮᱸ ᱛᱚ, ᱵᱟᱢ ᱧᱤᱨᱟᱜ ᱠᱷᱟᱡ ᱟᱡ ᱟᱡ ᱛᱮᱜᱮ ᱪᱟᱸᱫᱚ ᱯᱤᱪᱷᱟᱹ ᱯᱚᱭᱥᱟ ᱫᱚᱢ ᱧᱟᱢᱟ᱾ ᱦᱮᱸ ᱛᱚ, ᱢᱟ ᱦᱟᱸᱜ ᱡᱟᱦᱟᱸᱭ ᱜᱮᱞᱟᱝ ᱯᱷᱤᱞᱟᱯ ᱦᱚᱪᱚᱭᱟ ᱱᱚᱣᱟ ᱯᱷᱚᱨᱚᱢ ᱫᱚ᱾ ᱟᱨᱮ ᱢᱮᱱ ᱠᱮᱫᱟ ᱱᱚᱣᱟ ᱯᱷᱚᱨᱚᱢ ᱯᱚᱧᱪᱟᱭᱮᱛ ᱨᱮ ᱡᱚᱢᱟ ᱞᱮᱠᱷᱟᱡ ᱜᱮ ᱦᱩᱭᱩᱜᱼᱟ᱾ ᱛᱚ ᱛᱚᱵᱮ ᱱᱚᱣᱟ ᱯᱷᱚᱨᱚᱢ ᱫᱚ ᱚᱠᱚᱭ ᱞᱟᱝ ᱯᱷᱤᱞᱟᱯ ᱦᱚᱪᱚᱭᱮᱭᱟ? ᱟᱞᱟᱝ ᱢᱟᱛᱚ ᱚᱠᱚᱭ ᱜᱮ ᱯᱟᱲᱦᱟᱜ ᱠᱚᱢᱟ ᱵᱟᱞᱟᱝ ᱵᱟᱲᱟᱭᱟ᱾ ᱚᱠᱚᱭᱮᱢ ᱯᱷᱤᱞᱟᱯ ᱦᱚᱪᱚᱭᱮᱭᱟ? ᱟᱵᱚ ᱟᱹᱛᱩ ᱨᱮᱫᱚ ᱚᱱᱠᱟ ᱯᱟᱲᱦᱟᱜ ᱦᱚᱲ ᱦᱚᱸ ᱚᱠᱚᱭ ᱜᱮ ᱵᱟᱹᱱᱩᱜ ᱠᱚᱣᱟ᱾ ᱟᱨ ᱵᱟᱝᱠᱷᱟᱡ ᱩᱱᱤ ᱢᱚᱝᱜᱚᱞ ᱵᱟᱹᱵᱩ ᱴᱷᱮᱡ ᱜᱮ ᱪᱟᱞᱟᱜ ᱢᱮ, ᱩᱱᱤ ᱜᱮ ᱯᱷᱚᱨᱚᱢ ᱯᱷᱤᱞᱟᱯ ᱦᱚᱪᱚᱭᱮᱢ᱾ ᱦᱚᱸ, ᱴᱷᱤᱠ ᱜᱮ ᱢᱮᱱ ᱠᱟᱫᱟ᱾ ᱦᱮᱸ, ᱩᱱᱤ ᱤᱧ ᱫᱚ ᱢᱚᱝᱜᱚᱞ ᱵᱟᱹᱵᱩ ᱴᱷᱮᱡ ᱜᱤᱧ ᱪᱟᱞᱟᱜᱼᱟ, ᱩᱱᱤ ᱴᱷᱮᱡ ᱜᱮ ᱯᱷᱤᱞᱟᱯ ᱦᱚᱪᱚ ᱦᱩᱭᱩᱜᱼᱟ᱾ ᱵᱟᱝ ᱵᱤᱞᱚᱢ ᱠᱟᱛᱮ ᱟᱢ ᱫᱚ ᱱᱤᱛ ᱜᱮ ᱯᱷᱚᱨᱚᱢ ᱯᱷᱤᱞᱟᱯ ᱪᱟᱞᱟᱜ ᱢᱮ᱾ ᱦᱳᱭ, ᱛᱚᱵᱮ ᱱᱤᱛᱚᱜ ᱜᱤᱧ ᱪᱟᱞᱟᱣ ᱞᱮᱱ ᱜᱮ, ᱱᱤᱛ ᱠᱷᱟᱡ ᱫᱚᱧ ᱧᱟᱢᱮᱭᱟ, ᱤᱱᱟᱹ ᱠᱷᱟᱡ ᱫᱚᱧ ᱯᱷᱤᱞᱟᱯ ᱦᱚᱪᱚᱭᱮᱭᱟ ᱱᱤᱛ ᱜᱮ᱾ ᱦᱟᱭ ᱨᱮ, ᱦᱟᱭ ᱨᱮ, ᱟᱨᱮ ᱛᱤᱱᱟᱹᱜ ᱡᱟᱞᱟ, ᱱᱚᱣᱟ ᱡᱤᱭᱚᱱ ᱟᱹᱰᱤ ᱡᱟᱞᱟ᱾ ᱚᱠᱟᱭᱮᱱᱟ ᱯᱮ? ᱚᱲᱟᱜ ᱨᱮᱫᱚ ᱢᱮᱱᱟᱜ ᱯᱮᱭᱟ ᱥᱮ ᱵᱟᱝ? ᱦᱮᱸ, ᱢᱮᱱᱟᱜ ᱞᱮᱜᱮᱭᱟ᱾ ᱫᱮᱞᱟ, ᱚᱲᱟᱜ ᱥᱮᱱ ᱜᱮ ᱫᱮᱞᱟ᱾ ᱪᱮᱫ ᱮᱢ ᱢᱮᱱᱮᱫ ᱛᱟᱦᱮᱱᱟ? ᱦᱮᱸ, ᱢᱮᱱᱮᱫ ᱛᱟᱦᱮᱱᱤᱧ, ᱟᱯᱮ ᱨᱮᱱ ᱩᱱᱤ ᱢᱚᱝᱜᱚᱞ ᱵᱟᱹᱵᱩ ᱫᱚ ᱚᱲᱟᱜ ᱨᱮᱫᱚ ᱢᱮᱱᱟᱭ ᱠᱟᱫᱮᱭᱟ ᱥᱮ ᱵᱟᱹᱱᱩᱭᱟ? ᱩᱱᱤ ᱢᱟᱛᱚ ᱥᱮᱛᱟᱜ ᱨᱮ ᱦᱟᱱᱮ ᱚᱠᱟ ᱥᱮᱫ ᱪᱚᱭ ᱥᱮᱱ ᱟᱠᱟᱱ, ᱞᱟᱹᱭ ᱦᱚᱸ ᱵᱟᱭ ᱞᱟᱹᱭ ᱦᱚᱴᱚ ᱟᱠᱟᱫᱟ᱾ ᱟᱫᱚ ᱪᱮᱫ ᱮᱢ ᱢᱮᱱᱮᱫ ᱛᱟᱦᱮᱱᱟ? ᱢᱮᱱᱫᱟᱹᱧ, ᱢᱤᱫᱴᱮᱡ ᱯᱷᱚᱨᱚᱢᱤᱧ ᱟᱹᱜᱩ ᱞᱮᱫᱟ, ᱚᱱᱟᱜᱤᱧ ᱯᱷᱤᱞᱟᱯ ᱦᱚᱪᱚ ᱠᱮᱭᱟ᱾ ᱦᱮᱸ ᱛᱚ, ᱛᱚᱵᱮ ᱠᱟᱹᱴᱤᱡ ᱡᱤᱨᱟᱹᱜ ᱢᱮ, ᱟᱨ ᱡᱤᱨᱟᱹᱜ ᱡᱤᱨᱟᱹᱜ ᱚᱱᱟ ᱟᱞᱮᱭᱟᱜ ᱥᱟᱦᱟᱱ ᱜᱮ ᱢᱟᱜ ᱜᱚᱜ ᱠᱟᱜ ᱢᱮ, ᱟᱨ ᱦᱤᱡᱩᱜᱼᱟ ᱦᱟᱸᱜ ᱟᱨ ᱯᱷᱚᱨᱚᱢᱮ ᱯᱷᱤᱞᱟᱯ ᱠᱟᱛᱟᱢᱟ ᱟᱨᱮᱢ ᱪᱟᱞᱟᱜᱼᱟ ᱦᱟᱸᱜ᱾ ᱦᱮᱸ ᱛᱚ, ᱡᱤᱨᱟᱹᱣ ᱡᱤᱨᱟᱹᱣ ᱛᱚᱵᱮᱧ ᱥᱟᱢᱟᱜ ᱜᱚᱜ ᱠᱟᱜᱼᱟ, ᱤᱱᱟᱹᱜ ᱛᱮᱜᱮ ᱦᱟᱸᱜ ᱮ ᱦᱤᱡᱩᱜᱼᱟ᱾ ᱚᱱᱠᱟ ᱜᱮ ᱩᱱᱤ ᱫᱚᱭ ᱫᱟᱬᱟᱱ ᱜᱮᱭᱟ ᱜᱟᱛᱮ ᱥᱟᱶᱛᱮ᱾ ᱦᱮᱸ ᱢᱟ, ᱦᱤᱡᱩᱜᱼᱟᱭ ᱦᱟᱸᱜ ᱟᱨᱮ ᱯᱷᱤᱞᱟᱯ ᱠᱟᱛᱟᱢᱟ, ᱩᱱᱤ ᱫᱚ ᱦᱤᱡᱩᱜᱼᱟᱭ ᱦᱟᱸᱜ ᱟᱨ ᱱᱟᱥᱮᱱᱟᱜ ᱯᱚᱨ ᱜᱮ᱾ ᱤᱱᱟᱹᱛᱮ ᱵᱟᱲᱜᱮ ᱨᱮᱱᱟᱜ ᱥᱟᱦᱟᱱ ᱜᱮ ᱢᱟᱜ ᱜᱚᱜ ᱠᱟᱛᱟᱞᱮᱢ ᱦᱟᱸᱜ, ᱤᱱᱟᱹ ᱛᱮᱫᱚᱭ ᱦᱤᱡᱩᱜ ᱜᱮᱭᱟ ᱦᱟᱸᱜ᱾ ᱦᱮᱸ ᱛᱚᱵᱮ, ᱤᱱᱟᱹᱜ ᱛᱮ ᱥᱟᱦᱟᱱ ᱜᱤᱧ ᱢᱟᱜ ᱜᱚᱜ ᱠᱟᱜ ᱜᱮ᱾ ᱢᱟᱜ ᱢᱟᱜ ᱛᱤᱧ ᱞᱟᱸᱜᱟ ᱪᱟᱵᱟᱭᱮᱱᱟ ᱵᱟᱵᱟᱨᱮ, ᱛᱤᱨᱮ ᱪᱚᱭ ᱦᱤᱡᱩᱜᱼᱟ, ᱦᱟᱯᱮ ᱠᱟᱹᱴᱤᱡ ᱤᱧ ᱠᱩᱞᱤ ᱞᱟᱭ ᱜᱮ᱾ ᱱᱤᱛ ᱦᱚᱸ ᱵᱟᱭ ᱦᱤᱡᱩᱜ ᱠᱟᱱᱟ, ᱚᱠᱟ ᱥᱮᱫ ᱪᱟᱞᱟᱣ ᱠᱟᱱᱟ? ᱟᱭᱢᱟ ᱵᱤᱞᱚᱢ ᱮᱱᱟ᱾ ᱦᱮᱸ, ᱱᱤᱢ ᱫᱷᱟᱨᱟ ᱫᱚᱭ ᱦᱤᱡᱩᱜ ᱜᱮᱭᱟ, ᱚᱠᱟ ᱥᱮᱫ ᱪᱚ ᱪᱟᱞᱟᱣ ᱠᱟᱱ ᱪᱚ, ᱵᱚᱞ ᱠᱷᱮᱞ ᱜᱮ ᱪᱚ ᱪᱟᱞᱟᱣ ᱠᱟᱱ᱾ ᱦᱮᱸ ᱢᱟ, ᱦᱤᱡᱩᱜ ᱜᱮᱭᱟᱭ ᱦᱟᱸᱜ, ᱮᱱᱟᱱ ᱥᱮᱛᱟᱜ ᱨᱮ ᱪᱟᱞᱟᱣ ᱟᱠᱟᱱᱟ᱾ ᱟᱨ ᱵᱟᱝᱠᱷᱟᱱ ᱜᱟᱯᱟᱢ ᱦᱤᱡᱩᱜᱼᱟ ᱢᱟᱨᱟᱝ ᱵᱟ, ᱛᱤᱦᱤᱧ ᱫᱚ ᱛᱤᱨᱮ ᱪᱚ ᱦᱟᱸᱜ ᱮ ᱨᱩᱣᱟᱹᱲ, ᱛᱤᱦᱤᱧ ᱫᱚᱢ ᱵᱤᱞᱚᱢᱚᱜᱼᱟ ᱵᱟᱝᱠᱷᱟᱱ᱾ ᱦᱮᱸ ᱛᱚ, ᱛᱚᱵᱮ ᱛᱤᱦᱤᱧ ᱫᱚᱧ ᱨᱩᱣᱟᱹᱲ ᱞᱮᱱ ᱜᱮ, ᱜᱟᱯᱟ ᱜᱤᱧ ᱦᱤᱡᱩᱜᱼᱟ ᱦᱟᱸᱜ ᱥᱮᱛᱟᱜ ᱥᱮᱛᱟᱜ᱾ ᱦᱚᱲᱟᱜ ᱚᱲᱟᱜ ᱥᱮᱱ ᱠᱟᱛᱮ ᱮᱠᱷᱮᱱ ᱠᱟᱹᱢᱤ ᱴᱩᱠᱩ ᱜᱮ ᱦᱩᱭᱮᱱ ᱛᱤᱧᱟᱹ᱾ ᱤᱧ ᱡᱟᱦᱟᱸ ᱠᱟᱹᱢᱤ ᱞᱟᱹᱜᱤᱫ ᱤᱧ ᱪᱟᱞᱟᱣ ᱞᱮᱱᱟ, ᱚᱱᱟ ᱢᱟ ᱫᱚ ᱪᱮᱫ ᱜᱮ ᱵᱟᱝ ᱦᱩᱭ ᱞᱮᱱ ᱛᱤᱧᱟᱹ᱾ ᱳ ᱵᱟᱯ ᱨᱮ, ᱛᱤᱦᱤᱧ ᱫᱚ ᱫᱚᱢᱮᱧ ᱞᱟᱸᱜᱟᱭᱮᱱᱟ᱾ ᱦᱮᱸ, ᱟᱢ ᱢᱟ ᱛᱚ ᱱᱚᱣᱟ ᱪᱮᱛᱟᱱ ᱢᱩᱪᱟᱹᱫ ᱥᱮᱱ ᱛᱮᱜᱮᱢ ᱞᱟᱸᱜᱟᱜ ᱠᱟᱱ᱾ ᱟᱫᱚ ᱠᱟᱹᱢᱤ ᱫᱚ ᱦᱩᱭᱮᱱ ᱛᱟᱢᱟ ᱥᱮ ᱮᱠᱷᱮᱱ ᱜᱮᱢ ᱦᱮᱞᱟᱣ ᱦᱮᱡ ᱮᱱᱟ? ᱫᱷᱩᱨ ᱟᱨ ᱠᱟᱹᱢᱤ᱾ ᱤᱧ ᱩᱱᱠᱩ ᱴᱷᱮᱱ ᱥᱮᱱ ᱠᱟᱛᱮ ᱤᱧᱟᱹᱜ ᱠᱟᱹᱢᱤ ᱢᱟᱛᱚ ᱪᱮᱫ ᱦᱚᱸ ᱵᱟᱝ ᱦᱩᱭ ᱞᱮᱱ ᱛᱤᱧᱟᱹ, ᱠᱟᱡᱮᱨ ᱠᱟᱡᱽ ᱩᱱᱠᱩᱣᱟᱜ ᱜᱤᱧ ᱠᱟᱹᱢᱤ ᱦᱚᱴᱚ ᱠᱟᱫᱟ᱾ ᱟᱹᱰᱤ ᱜᱤᱧ ᱞᱟᱸᱜᱟᱭᱮᱱᱟ᱾ ᱩᱱᱠᱩ ᱴᱷᱮᱱ ᱥᱮᱱ ᱠᱟᱛᱮ ᱱᱩᱱᱟᱹᱜ ᱠᱟᱹᱢᱤ ᱦᱩᱭᱩᱜᱼᱟ ᱢᱮᱱᱛᱮ ᱤᱧ ᱵᱷᱟᱹᱵᱤ ᱜᱮ ᱵᱟᱹᱧ ᱵᱷᱟᱹᱵᱤ ᱞᱮᱜᱼᱟ᱾ ᱦᱟᱭ ᱨᱮ, ᱱᱤᱛᱚᱜ ᱤᱧ ᱵᱩᱡᱮᱜᱼᱟ ᱪᱮᱫᱟᱜ ᱪᱚ ᱚᱞᱚᱜ ᱯᱟᱲᱦᱟᱣ ᱵᱟᱹᱧ ᱥᱮᱬᱟ ᱞᱮᱫ᱾ ᱚᱞᱚᱜ ᱯᱟᱲᱦᱟᱜ ᱤᱧ ᱵᱟᱲᱟᱭ ᱞᱮᱠᱷᱟᱡ ᱱᱚᱝᱠᱟ ᱦᱚᱲ ᱴᱷᱮᱱ ᱧᱤᱨ ᱵᱟᱲᱟ ᱫᱚ ᱵᱟᱝ ᱦᱩᱭ ᱠᱚᱜ ᱛᱤᱧᱟᱹ, ᱟᱨ ᱱᱚᱝᱠᱟ ᱮᱴᱟᱜ ᱦᱚᱲ ᱴᱷᱮᱱ ᱥᱮᱱ ᱠᱟᱛᱮ ᱠᱟᱹᱢᱤ ᱦᱚᱸ ᱵᱟᱝ ᱦᱩᱭ ᱠᱚᱜ ᱛᱤᱧᱟᱹ᱾ ᱤᱧ ᱜᱮ ᱡᱩᱫᱤ ᱚᱞᱚᱜ ᱯᱟᱲᱦᱟᱜ ᱤᱧ ᱵᱟᱲᱟᱭ ᱞᱮᱠᱷᱟᱡ ᱱᱚᱝᱠᱟ ᱦᱚᱲ ᱴᱷᱮᱱ ᱫᱚ ᱧᱤᱨ ᱵᱟᱲᱟ ᱵᱟᱝ ᱦᱩᱭ ᱠᱚᱜ ᱛᱤᱧᱟᱹ, ᱟᱨ ᱮᱴᱟᱜ ᱦᱚᱲᱟᱜ ᱥᱮᱱ ᱠᱟᱛᱮ ᱦᱚᱸ ᱠᱟᱹᱢᱤ ᱱᱚᱝᱠᱟ ᱵᱟᱝ ᱦᱩᱭ ᱠᱚᱜ ᱛᱤᱧᱟᱹ᱾ ᱱᱤᱛ ᱦᱟᱹᱱᱤᱡ ᱤᱧ ᱵᱩᱡᱷᱟᱹᱣᱮᱜᱼᱟ ᱪᱮᱫᱟᱜ ᱪᱚ ᱚᱞᱚᱜ ᱯᱟᱲᱦᱟᱣ ᱵᱟᱹᱧ ᱥᱮᱬᱟ ᱞᱮᱫ᱾ ᱚᱞᱚᱜ ᱯᱟᱲᱦᱟᱣ ᱤᱧ ᱵᱟᱲᱟᱭ ᱞᱮᱠᱷᱟᱱ ᱱᱤᱛᱚᱜ ᱫᱚ ᱦᱚᱲ ᱴᱷᱮᱱ ᱠᱟᱹᱢᱤ ᱞᱟᱹᱜᱤᱫ ᱪᱟᱞᱟᱣ ᱵᱟᱝ ᱦᱩᱭ ᱠᱚᱜ ᱛᱤᱧᱟᱹ᱾ ᱦᱟᱭ ᱨᱮ, ᱪᱮᱫᱟᱜ ᱪᱚ ᱵᱟᱝ ᱤᱧ ᱥᱤᱠᱷᱱᱟᱹᱛ ᱞᱮᱱ᱾ ᱴᱩᱰᱩ ᱠᱤᱝ ᱥᱴᱟᱨ ᱥᱟᱵᱥᱠᱨᱟᱭᱤᱵ ᱛᱟᱵᱚᱱ ᱯᱮ, ᱞᱟᱭᱤᱠ ᱯᱮ, ᱠᱚᱢᱮᱱᱴ ᱯᱮ, ᱟᱨ ᱜᱟᱛᱮ ᱴᱷᱮᱱ ᱦᱚᱸ ᱥᱮᱭᱟᱨ ᱯᱮ᱾